ᱛᱚ ᱡᱟᱦᱟᱸ ᱞᱮ ᱫᱩᱲᱩᱵ ᱠᱚᱜ ᱠᱟᱱᱟ, ᱫᱩᱲᱩᱵ ᱦᱟᱹᱯᱤ ᱠᱚᱜ ᱠᱟᱱᱟᱞᱮ, ᱟᱨ ᱛᱟᱨᱟ ᱡᱟᱭᱜᱟ ᱠᱚᱨᱮ ᱢᱟ ᱚᱲᱟᱜ ᱦᱚᱸ ᱵᱟᱠᱚ ᱮᱢ ᱠᱟᱜᱼᱟ, ᱠᱮᱵᱤᱱ ᱠᱚ᱾ ᱚᱱᱟ ᱪᱤᱠᱟᱹ ᱱᱟᱦᱟᱜ ᱢᱟᱱᱮ ᱵᱚᱨᱥᱟᱛᱤ ᱪᱟᱛᱚᱢ ᱦᱚᱨᱚᱜ ᱠᱟᱛᱮ ᱜᱮ ᱛᱤᱸᱜᱩ ᱠᱚᱜ ᱠᱟᱱᱟ᱾ ᱥᱟᱹᱜᱩᱱ ᱥᱮᱛᱟᱜ, welcome back to my channel. ᱟᱨ ᱛᱮᱦᱮᱧ ᱫᱚ ᱦᱩᱭᱩᱜ ᱠᱟᱱᱟ ᱵᱤᱥᱠᱚᱨᱢᱟ ᱯᱩᱡᱟ, ᱟᱨ ᱫᱟᱜ ᱫᱚ ᱵᱟᱨᱥᱤᱧ ᱜᱟᱱ ᱦᱩᱭᱩᱜ ᱠᱟᱱᱟ ᱱᱟᱦᱟᱜ, ᱠᱚᱱᱴᱤᱱᱤᱭᱩ ᱜᱮ ᱫᱟᱜᱮᱜᱼᱟᱭ᱾ ᱟᱨ ᱨᱩᱢ ᱨᱮᱱ ᱫᱚ ᱡᱚᱛᱚ ᱚᱲᱟᱜ ᱵᱷᱤᱛᱤᱨ ᱨᱮᱠᱚ ᱵᱚᱞᱚ ᱵᱟᱭ ᱠᱟᱱᱟ᱾ ᱟᱨ ᱛᱮᱦᱮᱧ ᱫᱚ ᱱᱟᱦᱟᱜ ᱜᱟᱹᱫᱷᱤ ᱦᱚᱸ ᱚᱠᱚᱭ ᱦᱚᱸ ᱵᱟᱠᱚ ᱜᱟᱹᱫᱷᱤᱭᱟ, ᱛᱚ ᱤᱧ ᱦᱚᱸ ᱵᱟᱹᱧ ᱜᱟᱹᱫᱷᱤᱭᱟ᱾ ᱟᱨ ᱠᱟᱹᱢᱤ ᱫᱚ ᱱᱟᱦᱟᱜ ᱱᱤᱛᱚᱜ 2 ᱵᱟᱡᱮ ᱢᱮᱱᱟᱜᱼᱟ᱾ ᱠᱷᱟᱹᱞᱤ ᱥᱮᱛᱟᱜ ᱫᱚ ᱵᱚᱞᱰᱚᱨ ᱦᱩᱭ ᱞᱮᱱᱟ ᱱᱟᱥᱛᱟ, ᱟᱨ ᱱᱤᱛᱚᱜ ᱱᱟᱦᱟᱜ ᱪᱮᱫ ᱱᱟᱥᱛᱟ ᱦᱩᱭ ᱠᱟᱱᱟ ᱚᱱᱟ ᱜᱮ ᱧᱮᱞ ᱛᱮ ᱯᱟᱲᱟᱜᱼᱟ᱾ ᱟᱨ ᱱᱚᱣᱟ ᱵᱟᱦᱨᱮ ᱨᱮ ᱡᱟᱦᱟᱸ ᱛᱤᱱᱟᱹᱜ ᱫᱚᱛᱚ ᱯᱮᱱᱴ ᱞᱮ ᱛᱟᱥᱮ ᱞᱮᱜᱼᱟ, ᱡᱚᱛᱚ ᱵᱷᱤᱛᱤᱨ ᱨᱮᱞᱮ ᱛᱟᱥᱮ ᱠᱟᱜᱼᱟ ᱟᱨ ᱢᱤᱫᱴᱤᱡ ᱨᱩᱢ ᱨᱮ᱾ ᱟᱫᱚ ᱢᱟᱱᱮ ᱫᱟᱜᱮᱜᱼᱟᱭ ᱥᱮ ᱟᱹᱰᱤ ᱠᱷᱟᱛᱨᱟ, ᱫᱚᱛᱚ ᱯᱮᱱᱴ ᱠᱚᱦᱚᱸ ᱵᱟᱭ ᱨᱚᱦᱚᱲᱚᱜ ᱠᱟᱱᱟ᱾ ᱚᱱᱟ ᱤᱫᱤ ᱠᱟᱛᱮ ᱱᱟᱦᱟᱜ ᱱᱚᱣᱟ ᱢᱤᱫᱴᱤᱡ ᱨᱩᱢ ᱫᱚ ᱯᱷᱟᱸᱠᱟ ᱜᱮᱭᱟ᱾ ᱛᱚ ᱱᱚᱰᱮ ᱛᱟᱥᱮ ᱦᱩᱭ ᱠᱟᱱᱟ ᱫᱚᱛᱚ ᱯᱮᱱᱴ ᱠᱚᱫᱚ᱾ ᱚᱱᱟ ᱨᱩᱢ ᱨᱮᱫᱚ ᱫᱚᱛᱚ ᱯᱮᱱᱴ ᱠᱚ ᱛᱟᱥᱮ ᱦᱩᱭ ᱠᱟᱱᱟ᱾ ᱟᱨ ᱱᱚᱰᱮ ᱜᱮ ᱱᱟᱦᱟᱜ ᱡᱟᱦᱟᱸ ᱴᱨᱮᱱᱤᱝ ᱠᱚ ᱮᱢᱟ ᱞᱮᱭᱟ ᱠᱚ, ᱢᱤᱴᱤᱝ ᱠᱚ ᱦᱩᱭᱩᱜᱼᱟ, ᱛᱚ ᱱᱚᱣᱟ ᱨᱩᱢ ᱨᱮᱜᱮ ᱢᱤᱴᱤᱝ ᱠᱚᱫᱚ ᱦᱩᱭᱩᱜᱼᱟ᱾ ᱟᱨ ᱱᱚᱣᱟ ᱨᱮᱫᱚ ᱢᱟᱱᱮ ᱯᱷᱟᱸᱠᱟ ᱞᱮ ᱫᱚᱦᱚ ᱠᱟᱜᱼᱟ, ᱱᱚᱰᱮ ᱜᱮ ᱜᱚᱬᱮᱥ ᱯᱩᱡᱟ ᱦᱩᱭᱩᱜ ᱠᱟᱱ ᱛᱟᱦᱮᱸᱫ᱾ ᱟᱨ ᱛᱮᱦᱮᱧ ᱫᱚ ᱱᱟᱦᱟᱜ ᱯᱩᱡᱟ ᱠᱚᱫᱚ ᱦᱩᱭᱩᱜᱼᱟ ᱪᱮ ᱵᱟᱝ, ᱰᱟᱣᱩᱴ ᱜᱤᱧ ᱵᱩᱡᱷᱟᱹᱣᱮᱫᱼᱟ᱾ ᱟᱨ ᱛᱮᱦᱮᱧ ᱫᱚ ᱱᱟᱦᱟᱜ ᱯᱩᱡᱟ ᱠᱚᱫᱚ ᱢᱟᱱᱮ ᱱᱚᱣᱟ ᱦᱩᱭᱩᱜᱼᱟ ᱱᱟᱦᱟᱜ, ᱵᱟᱠᱷᱟᱱ ᱫᱚ ᱱᱚᱣᱟ ᱜᱟᱹᱰᱤ ᱠᱚ ᱩᱱᱟᱹᱜ ᱜᱟᱱ ᱛᱟᱞᱮ ᱢᱮᱱᱟᱜᱼᱟ᱾ ᱚᱱᱟ ᱥᱟᱶᱛᱮ ᱱᱚᱰᱮ ᱢᱤᱫᱴᱤᱡ ᱯᱩᱡᱟᱨᱤ ᱛᱟᱞᱮ ᱢᱮᱱᱟᱭᱟ, ᱟᱡ ᱜᱮ ᱱᱟᱦᱟᱜ ᱵᱚᱸᱜᱟᱭᱟ ᱢᱮᱱᱛᱮ ᱡᱟᱦᱟᱱᱟᱜ ᱠᱚᱲᱟ ᱠᱚᱠᱚ ᱢᱮᱱᱮᱫᱼᱟ᱾ ᱛᱚ ᱯᱩᱡᱟ ᱠᱚᱢᱟ ᱱᱚᱰᱮ ᱦᱩᱭᱩᱜ ᱨᱮᱱᱟᱜ ᱠᱟᱛᱷᱟ, ᱢᱟᱭᱱᱤᱝ ᱡᱟᱭᱜᱟ ᱠᱟᱱᱟ, ᱢᱟᱱᱮ ᱱᱚᱰᱮ ᱵᱤᱥᱠᱚᱨᱢᱟ ᱯᱩᱡᱟ ᱢᱟᱲᱟᱝ ᱛᱮ ᱦᱩᱭᱩᱜ ᱨᱮᱱᱟᱜ ᱠᱟᱛᱷᱟ᱾ ᱢᱟᱱᱮ ᱵᱤᱥᱠᱚᱨᱢᱟ ᱯᱩᱡᱟ ᱦᱩᱭᱩᱜ ᱨᱮᱱᱟᱜ ᱠᱟᱛᱷᱟ, ᱜᱚᱬᱮᱥ ᱯᱩᱡᱟ ᱫᱚ ᱵᱟᱭ ᱦᱩᱭᱩᱜ ᱨᱮᱦᱚᱸ ᱴᱷᱤᱠ ᱜᱮᱭᱟ᱾ ᱜᱚᱬᱮᱥ ᱯᱩᱡᱟ ᱠᱚᱢᱟ ᱥᱠᱩᱞ ᱠᱚᱨᱮ ᱜᱮ ᱠᱚ ᱵᱚᱸᱜᱟᱭᱟ, ᱥᱚᱨᱚᱥᱚᱛᱤ ᱯᱩᱡᱟ ᱠᱚ᱾ ᱟᱨ ᱱᱚᱰᱮ ᱫᱚ ᱢᱟᱭᱱᱤᱝ ᱡᱟᱭᱜᱟ ᱠᱟᱱᱟ, ᱡᱮᱦᱮᱛᱩ ᱵᱤᱥᱠᱚᱨᱢᱟ ᱯᱩᱡᱟ ᱠᱮᱫ ᱠᱷᱟᱱ ᱫᱚ, ᱡᱮᱦᱮᱛᱩ ᱚᱱᱟ ᱟᱨᱟᱜ ᱦᱟᱥᱟ ᱠᱚ ᱛᱮ ᱯᱩᱭᱥᱟᱹ ᱠᱚ ᱧᱟᱢᱚᱜ ᱠᱟᱱᱟ, ᱢᱟᱱᱮ ᱞᱳᱦᱟ ᱞᱩᱠᱲᱤ ᱠᱚ ᱵᱮᱱᱟᱜ ᱠᱟᱱᱟ ᱱᱚᱣᱟ ᱟᱹᱠᱷᱨᱤᱧ ᱠᱟᱛᱮ᱾ ᱛᱚ ᱚᱱᱟ ᱤᱫᱤ ᱠᱟᱛᱮ ᱦᱚᱸ ᱱᱚᱰᱮ ᱫᱚ ᱵᱷᱩᱜᱟᱹ ᱠᱚ ᱢᱟᱨᱟᱝ ᱵᱟᱲᱟ ᱠᱷᱟᱱᱟ ᱦᱩᱭ ᱨᱮᱱᱟᱜ ᱠᱟᱛᱷᱟ ᱛᱮᱦᱮᱧᱟᱜ ᱫᱤᱱ ᱨᱮᱫᱚ᱾ ᱟᱨ ᱱᱩᱭ ᱫᱚ ᱠᱚᱧᱡᱩᱥᱤᱭᱟ ᱛᱟᱞᱮ, ᱚᱱᱠᱟ ᱪᱮᱫ ᱦᱚᱸ ᱢᱟᱱᱮ ᱚᱜᱚᱥᱴ 15 ᱨᱮᱦᱚᱸ ᱵᱩᱸᱫᱤᱭᱟ ᱠᱚ ᱦᱚᱸ ᱪᱮᱫ ᱦᱚᱸ ᱵᱟᱭ ᱮᱢ ᱟᱠᱟᱫ ᱞᱮᱭᱟ᱾ ᱟᱨ ᱱᱚᱣᱟ ᱢᱟ ᱡᱮᱦᱮᱛᱩ ᱵᱤᱥᱠᱚᱨᱢᱟ ᱯᱩᱡᱟ ᱠᱟᱱᱟ, ᱛᱚ ᱱᱚᱣᱟ ᱥᱯᱮᱥᱟᱞ ᱦᱩᱭᱩᱜ ᱨᱮᱱᱟᱜ ᱠᱟᱛᱷᱟ᱾ ᱛᱚ ᱵᱟᱭ ᱠᱚᱨᱟᱣᱮᱫᱼᱟ, ᱛᱟᱦᱚᱞᱮ ᱪᱤᱠᱟᱹᱭᱟᱵᱚ? ᱟᱨ ᱫᱟᱜ ᱢᱟ ᱵᱟᱭ ᱵᱚᱱᱫᱟ, ᱡᱟᱦᱟᱸ ᱞᱮᱠᱟ ᱱᱤᱭᱩᱡᱽ ᱠᱚ ᱧᱮᱞᱮᱫ ᱛᱟᱦᱮᱸᱫ, ᱟᱨ 2 ᱫᱤᱱ ᱜᱟᱱ ᱫᱟᱜᱟᱭ᱾ ᱛᱚ ᱱᱚᱣᱟ ᱠᱟᱭᱨᱟ ᱫᱟᱨᱮ ᱠᱚ ᱢᱮᱱᱟᱜ ᱜᱮᱭᱟ, ᱱᱚᱝᱠᱟ ᱥᱟᱡᱟᱣᱟᱜ ᱫᱚ ᱢᱮᱱᱟᱜ ᱜᱮᱭᱟ, ᱡᱟᱦᱟᱸ ᱜᱚᱬᱮᱥ ᱯᱩᱡᱟᱹ ᱨᱮᱱᱟᱜ ᱥᱟᱡᱟᱣ ᱠᱟᱱᱟ᱾ ᱟᱨ ᱱᱤᱛᱚᱜ ᱫᱚᱧ ᱪᱟᱞᱟᱜᱼᱟ ᱨᱩᱥᱟᱹᱭ ᱨᱩᱢ ᱛᱮ, ᱠᱷᱟᱹᱞᱤ ᱪᱮᱫ ᱠᱚ ᱦᱩᱭᱱᱟ ᱪᱮ ᱵᱟᱝ ᱟᱭᱴᱮᱢ ᱠᱚ, ᱡᱩᱫᱤ ᱦᱩᱭᱮᱱ ᱠᱷᱟᱱ ᱫᱚ ᱜᱟᱹᱫᱷᱤ ᱯᱩᱨᱪᱷᱟᱹ ᱛᱮ ᱡᱚᱢ ᱦᱩᱭᱩᱜᱼᱟ, ᱮᱸᱰᱮ ᱠᱷᱚᱱ ᱛᱮ ᱱᱟᱦᱟᱜ ᱡᱚᱢ ᱵᱟᱲᱟ ᱠᱟᱛᱮ ᱠᱟᱹᱢᱤ ᱥᱮᱫ ᱪᱟᱞᱟᱣ ᱦᱩᱭᱩᱜᱼᱟ᱾ ᱦᱳᱭ᱾ ᱨᱩᱥᱟᱹᱭ ᱨᱩᱢ ᱪᱟᱞᱟᱣ ᱦᱩᱭ ᱞᱮᱱᱟ, ᱛᱚ ᱠᱟᱹᱢᱤ ᱠᱚᱫᱚ ᱵᱟᱭ ᱪᱟᱵᱟ ᱟᱠᱟᱱᱟ, ᱪᱟᱹᱞᱩ ᱟᱠᱟᱱ ᱜᱮᱭᱟ ᱨᱩᱥᱟᱹᱭ᱾ ᱟᱨ ᱠᱷᱟᱹᱞᱤ ᱱᱚᱜᱼᱚ ᱱᱟ ᱯᱮᱭᱟ ᱧᱟᱢ ᱠᱮᱜᱼᱟ, ᱥᱟᱨᱮᱡ ᱟᱠᱟᱱᱟ ᱱᱚᱣᱟ ᱡᱚᱢ ᱞᱟᱹᱜᱤᱫ᱾ ᱮᱸᱰᱮᱠᱷᱟᱱ ᱛᱮ ᱨᱮᱥᱴ ᱤᱫᱤ ᱦᱩᱭᱩᱜᱼᱟ᱾ ᱨᱮᱥᱴ ᱢᱮᱱᱠᱷᱟᱱ ᱫᱚ ᱪᱮᱫ, ᱨᱩᱢ ᱨᱮᱜᱮ ᱛᱟᱦᱮᱸ ᱦᱩᱭᱩᱜᱼᱟ᱾ ᱟᱨ ᱛᱮᱦᱮᱧ ᱢᱟ ᱱᱟᱜ ᱫᱟᱜ ᱜᱮᱭᱟ, ᱡᱮᱦᱮᱛᱩ ᱜᱟᱹᱫᱤ ᱠᱚᱢᱟ ᱵᱟᱭ ᱦᱩᱭᱩᱜᱼᱟ, ᱠᱷᱟᱹᱞᱤ ᱫᱟᱠᱟ ᱡᱚᱢ ᱥᱟᱹᱛ ᱠᱮᱫ ᱠᱷᱟᱱ ᱫᱚ ᱫᱚᱛᱚ ᱯᱮᱱᱴ ᱦᱚᱨᱚᱜ ᱠᱟᱛᱮ ᱠᱟᱹᱢᱤ ᱪᱟᱞᱟᱜ ᱦᱩᱭᱩᱜᱼᱟ᱾ ᱟᱨ ᱚᱠᱚᱭ ᱜᱟᱹᱫᱤᱜ ᱠᱟᱱᱟ ᱱᱤᱛᱚᱜ ᱨᱟᱵᱟᱝ ᱨᱮ, ᱛᱷᱚᱸᱰᱟ ᱠᱚ ᱥᱟᱥᱟᱵᱟ᱾ ᱢᱤᱫ ᱫᱤᱱᱮᱢ ᱜᱟᱹᱫᱤᱜᱼᱟ, ᱢᱚᱬᱮ ᱫᱤᱱᱮᱢ ᱨᱩᱣᱟᱹᱜᱼᱟ, ᱟᱹᱰᱤ ᱞᱚᱥᱚᱜᱼᱟ᱾ ᱚᱱᱟ ᱪᱤᱠᱟᱹ ᱢᱤᱫ ᱫᱤᱱ ᱟᱞᱚᱢ ᱜᱟᱹᱫᱤᱜᱼᱟ, ᱢᱚᱬᱮ ᱫᱤᱱ ᱠᱟᱹᱢᱤ ᱢᱮ᱾ ᱚᱱᱟ ᱪᱤᱠᱟᱹ ᱦᱚᱲᱢᱚ ᱢᱟᱲᱟᱝ, ᱢᱟᱱᱮ ᱦᱮᱞᱛᱷ is wealth, ᱡᱟᱦᱟᱸ ᱪᱮ ᱥᱣᱟᱥᱛᱷᱚ ᱦᱤ ᱥᱚᱢᱯᱚᱫ ᱠᱚ ᱢᱮᱱᱟ᱾ ᱟᱨ ᱦᱟᱱᱛᱮ ᱫᱚ ᱱᱤᱭᱩᱡᱽ ᱠᱚ ᱵᱟᱹᱧ ᱧᱮᱞᱮᱜᱼᱟ ᱱᱟᱦᱟᱜ, ᱪᱮᱫ ᱠᱚ ᱪᱟᱹᱞᱩ ᱠᱟᱱᱟ ᱱᱤᱛᱚᱜ ᱥᱚᱢᱟᱡᱽ ᱨᱮ᱾ ᱛᱮᱦᱮᱧᱟᱜ ᱟᱭᱴᱮᱢ ᱫᱚ ᱱᱚᱣᱟ ᱦᱩᱭᱩᱜ ᱠᱟᱱᱟ ᱵᱷᱮᱱᱰᱤ ᱟᱹᱞᱩ ᱟᱨ ᱦᱩᱭᱩᱜ ᱠᱟᱱᱟ ᱰᱟᱹᱞᱤ᱾ ᱱᱚᱣᱟ ᱡᱚᱢ ᱨᱮᱜᱮ ᱢᱤᱱᱟᱹᱧᱟ, ᱱᱚᱰᱮᱧ ᱦᱚᱨᱦᱚ ᱟᱠᱟᱫᱼᱟ᱾ ᱟᱫᱚ ᱱᱚᱣᱟ ᱫᱚ ᱱᱟᱦᱟᱜ ᱢᱟᱱᱮ ᱞᱳᱦᱟ, ᱪᱮᱫ ᱤᱧ ᱢᱮᱱᱟ, ᱠᱨᱚᱥᱚᱨ ᱵᱮᱱᱟᱜ ᱠᱟᱱᱟ ᱱᱟᱦᱟᱜ, ᱱᱚᱰᱮ ᱢᱟᱞ ᱠᱚ ᱯᱮᱥᱟᱜᱼᱟ᱾ ᱟᱫᱚ ᱴᱟᱭᱤᱢ ᱦᱩᱭᱮᱱ ᱜᱮ ᱱᱟᱦᱟᱜ 9:25, ᱟᱨ 25 ᱢᱤᱱᱤᱴ ᱜᱟᱱ ᱪᱷᱩᱴᱤ ᱱᱟᱦᱟᱜ 10 ᱵᱟᱡᱮ᱾ ᱛᱚ ᱩᱴᱷᱟᱹᱣ ᱠᱟᱛᱮ ᱫᱟᱠᱟ ᱠᱚ ᱡᱚᱢ ᱦᱩᱭᱩᱜᱼᱟ᱾ ᱟᱨ ᱫᱟᱜ ᱦᱚᱸ ᱟᱹᱰᱤ ᱥᱚᱠᱛᱚᱭ ᱫᱟᱜᱮᱜᱼᱟ᱾ ᱛᱚ ᱚᱱᱟ Thank you. Re-verified successfully. ᱠᱟᱴᱟᱣ ᱞᱮᱱᱟ ᱱᱟᱦᱟᱜ, ᱱᱤᱛᱚᱜ ᱫᱚ ᱫᱟᱠᱟ ᱠᱚ ᱡᱚᱢ ᱥᱟᱹᱛ ᱦᱩᱭᱱᱟ᱾ ᱞᱟᱭᱤᱱ ᱠᱚ ᱠᱟᱴᱟᱣ ᱞᱮᱱᱟ, ᱫᱟᱠᱟ ᱠᱚ ᱡᱚᱢ ᱥᱟᱹᱛ ᱦᱩᱭᱱᱟ᱾ ᱟᱨ ᱱᱟᱦᱟᱜ ᱜᱟᱯᱟ ᱫᱚ ᱥᱮᱛᱟᱜ ᱨᱮ ᱠᱟᱹᱢᱤ ᱢᱮᱱᱟᱜᱼᱟ᱾ ᱛᱚ ᱜᱩᱰ ᱱᱟᱭᱤᱴ᱾ ᱟᱨ ᱦᱮᱡ ᱠᱟᱛᱮ ᱱᱚᱜᱼᱚᱭ ᱱᱟᱦᱟᱜ ᱦᱩᱭᱩᱜ ᱠᱟᱱᱟ 5 ᱢᱤᱱᱤᱴ ᱜᱟᱱ᱾ ᱟᱨ ᱱᱤᱛᱚᱜ ᱴᱟᱭᱤᱢ ᱦᱩᱭᱮᱱ ᱜᱮᱭᱟ 10:40᱾ ᱟᱨ ᱛᱮᱦᱮᱧ ᱫᱚ ᱠᱚᱭᱰᱟ ᱨᱮᱦᱚᱸ ᱡᱟᱛᱨᱟ ᱦᱩᱭᱩᱜ ᱠᱟᱱᱟ, ᱱᱤᱥᱟ ᱢᱚᱦᱟᱨᱟᱬᱟ ᱦᱮᱡ ᱟᱠᱟᱱᱟᱭ ᱠᱚ ᱢᱮᱱᱮᱜᱼᱟ, ᱵᱤᱥᱠᱚᱨᱢᱟ ᱯᱩᱡᱟ ᱩᱯᱚᱞᱚᱠᱠᱷᱮ ᱠᱚᱲᱟ ᱠᱚᱠᱚ ᱥᱮᱱᱚᱜ ᱠᱟᱱᱟ᱾ ᱟᱫᱚ ᱤᱧᱟᱹᱜ ᱢᱟ ᱠᱟᱹᱢᱤ ᱢᱮᱱᱟᱜᱼᱟ, ᱵᱟᱠᱷᱟᱱ ᱫᱚ ᱥᱮᱱ ᱦᱩᱭ ᱠᱚᱜᱼᱟ ᱱᱚᱣᱟ ᱡᱟᱛᱨᱟ ᱧᱮᱞ ᱠᱚ᱾ ᱛᱚ ᱢᱟ ᱛᱚᱵᱮ ᱱᱚᱰᱮ ᱜᱮ ᱵᱷᱤᱰᱤᱭᱳᱧ ᱢᱩᱪᱟᱹᱫᱮᱜᱼᱟ᱾ ᱡᱚᱦᱟᱨ ᱜᱮ, ᱜᱩᱰ ᱱᱟᱭᱤᱴ᱾